ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ ᱳᱭᱮᱥᱴ ᱵᱮᱝᱜᱚᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱚᱨᱚᱯ ᱠᱷᱚᱱᱟᱜ ᱧᱮᱞᱚᱜ ᱠᱟᱱᱟ ᱢᱤᱫ ᱢᱟᱨᱟᱝ ᱧᱚᱜᱟᱜ ᱥᱴᱮᱯ, ᱡᱟᱦᱟᱸ ᱫᱚ ᱵᱟᱝᱦᱟᱹᱴᱤᱧ ᱢᱮᱫᱤᱱᱯᱩᱨ ᱡᱮᱞᱟ ᱯᱟᱨᱜᱟᱱᱟ ᱵᱟᱵᱟ ᱦᱟᱜ ᱟᱸᱫᱮᱛᱮ 16 ᱡᱩᱞᱟᱭ ᱢᱤᱫ ᱜᱟᱞᱢᱟᱨᱟᱣ ᱠᱚ ᱥᱟᱯᱲᱟᱣ ᱞᱮᱫᱟ, ᱡᱟᱦᱟᱸ ᱨᱮᱫᱚ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ ᱟᱭᱢᱟ ᱜᱟᱱ ᱠᱟᱛᱷᱟ ᱠᱚ ᱜᱟᱞᱢᱟᱨᱟᱣ ᱮᱱᱟ, ᱡᱟᱦᱟᱸ ᱨᱮᱫᱚ ᱱᱚᱣᱟ ᱦᱚᱸᱠᱚ ᱜᱟᱞᱢᱟᱨᱟᱣ ᱮᱱᱟ, ᱡᱩᱫᱤ ᱤᱭᱩᱱᱤᱯᱷᱚᱨᱢ ᱥᱤᱵᱤᱞ ᱠᱳᱰ ᱞᱟᱹᱜᱩᱜᱼᱟ, ᱮᱱᱠᱷᱟᱱ ᱫᱚ ᱟᱹᱫᱤᱵᱟᱹᱥᱤ ᱠᱚᱣᱟᱜ ᱛᱤᱱᱟᱹᱜ ᱜᱟᱱ ᱟᱱᱟᱴ ᱥᱮ ᱛᱤᱱᱟᱹᱜ ᱟᱱᱟᱴ ᱨᱮᱱᱟᱜ ᱥᱟᱢᱟᱝ ᱫᱟᱯᱨᱟᱢ ᱦᱩᱭ ᱫᱟᱲᱮᱭᱟᱜᱼᱟ, ᱚᱱᱟ ᱥᱟᱶᱛᱮ ᱱᱚᱣᱟ ᱠᱚᱨᱮᱱᱟᱜ ᱥᱚᱞᱦᱮ ᱫᱚ ᱪᱮᱫ ᱠᱟᱱᱟ, ᱱᱚᱣᱟ ᱠᱚᱦᱚᱸ ᱠᱚ ᱜᱟᱞᱢᱟᱨᱟᱣ ᱠᱮᱫᱟ᱾ ᱡᱟᱦᱟᱸ ᱨᱮᱫᱚ ᱢᱤᱫ ᱱᱚᱢᱵᱚᱨ ᱞᱮᱠᱟᱛᱮ ᱠᱚ ᱞᱟᱹᱭ ᱠᱮᱫᱟ, ᱦᱤᱡᱩᱜ ᱠᱟᱱ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱨᱮᱫᱚ ᱤᱭᱩᱥᱤᱥᱤ ᱨᱮᱱᱟᱜ ᱵᱤᱨᱳᱫᱷ ᱞᱮᱠᱟᱛᱮ ᱠᱚ ᱢᱟᱱᱟᱣᱟ ᱥᱮ ᱢᱤᱫ ᱤᱭᱩᱥᱤᱥᱤ ᱨᱮᱱᱟᱜ ᱵᱤᱨᱳᱫᱷ ᱠᱚ ᱯᱨᱚᱫᱚᱨᱥᱚᱱᱟ ᱢᱮᱱᱛᱮ ᱠᱚ ᱢᱮᱱ ᱠᱮᱫᱟ᱾ ᱛᱮ ᱫᱚᱥᱟᱨ ᱯᱚᱭᱮᱱᱴ ᱞᱮᱠᱟᱛᱮ ᱡᱟᱦᱟᱸ ᱠᱚ ᱢᱮᱱ ᱠᱮᱫᱟ, ᱚᱱᱟ ᱫᱚᱠᱚ ᱢᱮᱱ ᱠᱮᱫᱟ ᱤᱭᱩᱥᱤᱥᱤ, ᱡᱟᱦᱟᱸ ᱫᱚ ᱤᱭᱩᱱᱤᱯᱷᱚᱨᱢ ᱥᱤᱵᱤᱞ ᱠᱳᱰ ᱨᱮᱱᱟᱜ ᱡᱟᱦᱟᱸ ᱢᱩᱫᱽᱫᱟ ᱠᱟᱱᱟ, ᱱᱚᱣᱟ ᱫᱚ ᱥᱴᱮᱴ ᱞᱮᱵᱮᱞ ᱨᱮᱱᱟᱜ ᱢᱩᱫᱽᱫᱟ ᱠᱟᱱᱟ᱾ ᱚᱱᱟ ᱫᱟᱨᱟᱭ ᱛᱮ ᱡᱟᱦᱟᱸ ᱛᱤᱱᱟᱹᱜ ᱜᱮ ᱮᱢᱯᱤ ᱠᱚ ᱢᱮᱱᱟᱜ ᱠᱚᱣᱟ, ᱱᱩᱠᱩ ᱴᱷᱮᱱ ᱢᱤᱫᱴᱟᱝ ᱵᱤᱨᱳᱫᱷ ᱠᱚ ᱥᱚᱫᱚᱨᱟ ᱢᱮᱱᱛᱮ ᱠᱚ ᱢᱮᱱ ᱠᱮᱫᱟ᱾ ᱚᱱᱟ ᱫᱚ ᱢᱤᱫᱴᱟᱝ ᱡᱚᱢᱟᱭᱚᱛ ᱛᱟᱞᱟ ᱛᱮᱦᱚᱸ ᱦᱩᱭ ᱫᱟᱲᱮᱭᱟᱜᱼᱟ, ᱚᱱᱟ ᱫᱚ ᱢᱤᱫᱴᱟᱝ ᱠᱟᱜᱚᱡᱽ ᱠᱚᱞᱚᱢ ᱛᱟᱞᱟ ᱛᱮᱦᱚᱸ ᱦᱩᱭ ᱫᱟᱲᱮᱭᱟᱜᱼᱟ᱾ ᱚᱱᱟ ᱥᱟᱶᱛᱮ ᱛᱮᱥᱟᱨ ᱯᱚᱭᱮᱱᱴ ᱞᱮᱠᱟᱛᱮ ᱠᱚ ᱢᱮᱱ ᱠᱮᱫᱟ ᱡᱮ ᱜᱨᱟᱣᱩᱱᱰ ᱞᱮᱵᱮᱞ ᱨᱮ ᱥᱮᱱ ᱠᱟᱛᱮ ᱟᱹᱛᱩ ᱢᱟᱹᱡᱷᱤ ᱵᱟᱵᱟ ᱦᱟᱜ ᱟᱠᱷᱲᱟ ᱨᱮ ᱫᱩᱲᱩᱵ ᱠᱟᱛᱮ ᱟᱹᱛᱩ ᱦᱚᱲ ᱠᱚᱠᱚ ᱵᱩᱡᱷᱟᱹᱣ ᱠᱚᱣᱟ ᱡᱮ ᱱᱚᱣᱟ ᱠᱚ ᱤᱫᱤ ᱠᱟᱛᱮ, ᱥᱮ ᱟᱹᱛᱩ ᱦᱚᱲ ᱠᱚᱠᱚ ᱪᱮᱸᱜᱷᱟ ᱠᱚᱣᱟ ᱤᱭᱩᱥᱤᱥᱤ ᱤᱫᱤ ᱠᱟᱛᱮ, ᱤᱭᱩᱱᱤᱯᱷᱚᱨᱢ ᱥᱤᱵᱤᱞ ᱠᱳᱰ ᱡᱩᱫᱤ ᱞᱟᱹᱜᱩᱜᱼᱟ ᱪᱮᱫ ᱪᱮᱫ ᱦᱩᱭᱩᱜᱼᱟ, ᱱᱚᱣᱟ ᱠᱟᱹᱢᱤ ᱦᱚᱨᱟ ᱦᱚᱸᱠᱚ ᱥᱟᱵ ᱠᱮᱫᱟ᱾ ᱛᱚ ᱱᱚᱣᱟ ᱞᱟᱦᱟ ᱨᱮᱦᱚᱸ ᱟᱹᱛᱩ ᱪᱮᱸᱜᱷᱟ ᱨᱮᱭᱟᱜ ᱫᱟᱭᱤᱛᱛᱚ ᱨᱮᱠᱤᱱ ᱛᱟᱦᱮᱸ ᱠᱟᱱᱟ ᱡᱮᱞᱟ ᱥᱩᱥᱟᱹᱨᱤᱭᱟᱹ ᱢᱟᱹᱱ ᱟᱢᱯᱷᱟ ᱠᱩᱢᱟᱨ ᱜᱚᱢᱠᱮ ᱛᱟᱹᱠᱤᱱ᱾ ᱚᱱᱟ ᱥᱟᱶᱛᱮ ᱱᱤᱭᱟᱹ ᱫᱷᱟᱣ ᱦᱚᱸ ᱢᱟᱹᱱ ᱟᱢᱯᱷᱟ ᱠᱩᱢᱟᱨ ᱜᱚᱢᱠᱮ ᱛᱟᱹᱠᱤᱱ ᱥᱟᱶ ᱥᱟᱶᱛᱮ ᱡᱮᱞᱟ ᱡᱚᱜᱚ ᱯᱟᱨᱜᱟᱱᱟ ᱢᱟᱹᱱ ᱫᱤᱞᱤᱯ ᱢᱟᱱᱰᱤ ᱛᱟᱹᱠᱤᱱᱟᱜ ᱟᱹᱭᱩᱨ ᱛᱮ ᱟᱹᱛᱩ ᱪᱮᱸᱜᱷᱟ ᱦᱩᱭ ᱥᱟᱹᱛᱚᱜᱼᱟ ᱢᱮᱱᱛᱮ ᱠᱚ ᱢᱮᱱ ᱦᱚᱪᱚ ᱠᱮᱫᱟ ᱠᱚ᱾ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ ᱯᱚᱱᱚᱛ ᱛᱚᱨᱚᱯ ᱠᱷᱚᱱᱟᱜ ᱡᱟᱦᱟᱸ ᱞᱮᱠᱟᱱᱟᱜ ᱰᱤᱥᱤᱥᱚᱱ ᱟᱹᱣᱨᱤ ᱦᱤᱡᱩᱜᱼᱟ, ᱡᱩᱫᱤ ᱦᱤᱡᱩᱜ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱱᱚᱣᱟ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱡᱮᱞᱟ ᱯᱟᱨᱜᱟᱱᱟ ᱵᱟᱵᱟ ᱢᱟᱹᱱ ᱜᱳᱵᱤᱱᱫᱚ ᱯᱨᱚᱥᱟᱫᱽ ᱦᱮᱢᱵᱨᱚᱢ, ᱚᱱᱟ ᱥᱟᱶᱛᱮ ᱡᱮᱞᱟ ᱡᱚᱜᱚ ᱯᱟᱨᱜᱟᱱᱟ ᱵᱟᱵᱟ ᱢᱟᱹᱱ ᱫᱤᱞᱤᱯ ᱢᱟᱱᱰᱤ, ᱚᱱᱟ ᱥᱟᱶᱛᱮ ᱢᱚᱱᱳᱨᱚᱧᱡᱚᱱ ᱢᱩᱨᱢᱩ, ᱚᱱᱟ ᱥᱟᱶᱛᱮ ᱡᱮᱞᱟ ᱥᱩᱥᱟᱹᱨᱤᱭᱟᱹ ᱢᱟᱹᱱ ᱟᱢᱯᱟ ᱠᱩᱢᱟᱨ, ᱚᱱᱟ ᱥᱟᱶᱛᱮ ᱟᱭᱢᱟ ᱜᱟᱱ ᱯᱟᱨᱜᱟᱱᱟ ᱵᱟᱵᱟ ᱛᱟᱠᱚ, ᱚᱱᱟ ᱥᱟᱶᱛᱮ ᱫᱤᱥᱩᱣᱟᱹ ᱠᱚ ᱱᱚᱣᱟ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ᱾